ᱡᱚᱦᱟᱨ ᱠᱚ ᱥᱟᱹᱜᱩᱱ ᱫᱟᱨᱟᱢ ᱱᱚᱣᱟ ᱡᱷᱟᱠᱟᱥ ᱵᱞᱚᱜ ᱨᱮ᱾ ᱟᱫᱚ ᱡᱟᱦᱳ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱧ ᱡᱚᱛᱚ ᱜᱮ ᱵᱮᱥ ᱵᱟᱲᱟ ᱜᱮ ᱛᱟᱦᱮᱱ ᱛᱟᱵᱚᱱ ᱯᱮ᱾ ᱟᱨ ᱡᱩᱫᱤ ᱚᱠᱚᱭ ᱱᱟᱣᱟ ᱯᱮᱲᱟ ᱢᱮᱱᱟᱜ ᱯᱮᱭᱟ ᱯᱮ, ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱚᱱᱠᱟ ᱜᱮ ᱟᱫᱚ ᱢᱤᱫᱴᱟᱝ ᱟᱹᱰᱤ ᱵᱮᱥ ᱢᱤᱫᱴᱟᱝ ᱛᱮᱦᱮᱧ ᱟᱞᱵᱟᱢ ᱥᱩᱴᱤᱝ ᱪᱟᱹᱞᱩ ᱟᱠᱟᱱᱟ, ᱟᱯᱮ ᱯᱮ ᱧᱮᱞ ᱫᱟᱲᱮᱭᱟᱜᱼᱟ ᱦᱟᱸᱜ ᱱᱤᱛᱚᱜ᱾ ᱡᱟᱦᱳ, ᱟᱫᱚ ᱮᱱᱛᱮ ᱨᱮᱦᱚᱸ ᱮᱠᱴᱚᱨ ᱠᱚᱠᱚ ᱦᱮᱡ ᱟᱠᱟᱱ ᱜᱮᱭᱟ, ᱟᱨ ᱚᱱᱟ ᱥᱟᱶᱛᱮ ᱥᱟᱭᱤᱰ ᱰᱮᱱᱥ ᱠᱚ ᱦᱮᱡ ᱟᱠᱟᱱᱟ ᱠᱚ, ᱦᱤᱨᱳᱭᱤᱱ ᱢᱤᱫᱴᱟᱝ ᱟᱨ ᱦᱤᱨᱳ ᱢᱮᱱᱟᱭ ᱜᱮ, ᱠᱮᱢᱮᱨᱟᱢᱮᱱ ᱠᱚ, ᱟᱨ ᱚᱱᱟ ᱥᱟᱶᱛᱮ ᱰᱟᱭᱨᱮᱠᱴᱚᱨ, ᱠᱳᱨᱤᱭᱳᱜᱨᱟᱯᱷᱟᱨ ᱦᱚᱸ ᱢᱮᱱᱟᱜ ᱠᱚᱜᱮᱭᱟ ᱦᱟᱸᱜ, ᱯᱮ ᱧᱮᱞ ᱫᱟᱲᱮᱭᱟᱠᱚᱣᱟ ᱯᱮ ᱦᱟᱸᱜ, ᱫᱮᱠᱷᱟᱣ ᱯᱮ ᱦᱟᱸᱜ ᱯᱮ ᱠᱚᱱᱴᱤᱱᱤᱭᱩ᱾ ᱱᱚᱜᱼᱚ ᱱᱚᱝᱠᱟ ᱱᱚᱣᱟ ᱟᱵᱚ ᱥᱮᱴᱚᱯ ᱪᱟᱹᱞᱩ ᱟᱠᱟᱱᱟ, ᱱᱚᱜᱼᱚᱭ ᱠᱮᱢᱮᱨᱟ ᱯᱮ ᱧᱮᱞᱮᱫᱼᱟ, ᱚᱱᱟ ᱥᱟᱶᱛᱮ ᱮᱠᱴᱚᱨ ᱠᱚ ᱟᱨ ᱦᱤᱨᱳ ᱦᱤᱨᱳᱭᱤᱱ ᱦᱟᱸᱜ ᱚᱱᱛᱮ ᱨᱮ ᱢᱮᱱᱟᱜ ᱠᱤᱱᱟ᱾ ᱢᱮᱱᱠᱷᱟᱱ ᱫᱚ ᱱᱟᱦᱟᱜ ᱦᱤᱨᱳᱭᱤᱱ ᱫᱚ ᱟᱵᱚ ᱱᱚᱰᱮ ᱡᱟᱠᱮᱴ ᱮ ᱥᱟᱵ ᱵᱟᱲᱟᱭᱮᱫᱼᱟ ᱦᱟᱸᱜ, ᱨᱟᱵᱟᱝ ᱥᱮ ᱪᱤᱠᱟᱹᱭ ᱦᱟᱸᱜ, ᱚᱱᱟᱜᱮ ᱡᱟᱦᱟᱸᱧ ᱵᱩᱡᱷᱟᱹᱣᱮᱫᱼᱟ ᱱᱚᱰᱮ᱾ ᱟᱫᱚ ᱡᱟᱦᱳ, ᱱᱤᱛᱚᱜ ᱢᱟ ᱥᱤᱛᱩᱝ ᱠᱟᱜ ᱜᱮᱭᱟ, ᱟᱫᱚ ᱡᱟᱠᱮᱴ ᱠᱚ ᱦᱚᱨᱚᱜᱟ ᱥᱮ ᱪᱮᱫ ᱞᱮᱠᱟ ᱦᱟᱸᱜ, ᱚᱱᱟᱜᱮ ᱟᱫᱚ ᱮᱱᱛᱮ ᱨᱮᱦᱚᱸ ᱵᱚ ᱧᱮᱞ ᱧᱟᱢᱮᱫ ᱜᱮᱭᱟ ᱱᱟᱦᱟᱜ ᱱᱚᱜᱼᱚ ᱱᱚᱝᱠᱟ᱾ ᱟᱫᱚ ᱡᱟᱦᱳ, ᱟᱫᱚ ᱦᱤᱨᱳ ᱵᱚ ᱠᱩᱞᱤ ᱧᱚᱜᱮᱭᱟ ᱪᱮᱫ ᱞᱮᱠᱟ᱾ ᱟᱫᱚ ᱜᱚᱢᱠᱮ ᱡᱚᱦᱟᱨ ᱜᱮ᱾ ᱟᱫᱚ ᱡᱟᱦᱳ, ᱪᱮᱫ ᱞᱮᱠᱟ ᱟᱫᱚ ᱟᱵᱚ ᱱᱟᱦᱟᱜ ᱱᱚᱣᱟ ᱢᱤᱫᱴᱟᱝ ᱯᱨᱚᱡᱮᱠᱴ ᱪᱟᱹᱞᱩ ᱟᱠᱟᱱᱟ, ᱟᱞᱵᱟᱢ ᱥᱩᱴᱤᱝ ᱥᱮ ᱪᱮᱫ ᱞᱮᱠᱟ ᱞᱤᱧ ᱵᱩᱡᱷᱟᱹᱣ ᱧᱟᱢᱮᱫᱼᱟ᱾ ᱦᱚᱸ, ᱦᱚᱸ᱾ ᱪᱮᱫ ᱞᱮᱠᱟ ᱟᱫᱚ ᱞᱟᱹᱭ ᱵᱤᱱ ᱥᱮ ᱠᱤᱪᱷᱩ ᱵᱟᱨ ᱯᱮ ᱯᱚᱫ, ᱟᱫᱚ ᱪᱮᱫ ᱟᱞᱵᱟᱢ ᱵᱤᱱ ᱥᱩᱴᱤᱝ ᱮᱫᱼᱟ ᱟᱨ ᱪᱮᱫ ᱞᱮᱠᱟ ᱛᱮᱦᱮᱧᱟᱜ ᱮᱠᱥᱯᱤᱨᱤᱭᱮᱱᱥ ᱪᱮᱫ ᱞᱮᱠᱟ ᱵᱩᱡᱷᱟᱹᱣ ᱮᱱᱟ? ᱦᱚᱸ, ᱮᱠᱥᱯᱤᱨᱤᱭᱮᱱᱥ ᱟᱹᱰᱤ ᱵᱷᱟᱹᱜᱤ ᱜᱮ ᱵᱩᱡᱷᱟᱹᱜ ᱠᱟᱱᱟ ᱦᱟᱸᱜ᱾ ᱟᱪᱪᱷᱟ, ᱟᱪᱪᱷᱟ, ᱟᱪᱪᱷᱟ᱾ ᱡᱚᱛᱚ ᱦᱚᱲ ᱟᱞᱮ ᱯᱩᱨᱟᱹ ᱴᱤᱢ ᱞᱮ ᱦᱮᱡ ᱟᱠᱟᱱᱟ ᱱᱚᱰᱮ ᱦᱟᱸᱜ ᱥᱩᱴ ᱵᱟᱠᱷᱨᱟ ᱛᱮ ᱱᱟᱣᱟ ᱟᱞᱵᱟᱢ ᱢᱤᱫᱴᱤᱡ ᱦᱟᱸᱜ ᱞᱮ ᱠᱚᱨᱟᱣᱮᱫᱼᱟ᱾ ᱟᱪᱪᱷᱟ, ᱟᱪᱪᱷᱟ, ᱟᱪᱪᱷᱟ᱾ ᱟᱹᱰᱤ ᱵᱮᱥ, ᱟᱹᱰᱤ ᱡᱷᱟᱠᱟᱥ ᱥᱮᱨᱮᱧ ᱦᱟᱸᱜ ᱞᱮ ᱠᱚᱨᱟᱣᱮᱫ ᱛᱟᱞᱮᱭᱟ᱾ ᱦᱮᱸ, ᱪᱮᱫ ᱟᱞᱵᱟᱢ? ᱥᱟᱱᱛᱟᱲ ᱢᱩᱰᱟᱹ ᱥᱮ ᱞᱟᱲᱠᱟ ᱥᱮ ᱪᱮᱫ? ᱱᱚᱣᱟ ᱥᱟᱱᱛᱟᱲ ᱟᱞᱵᱟᱢ ᱠᱟᱱᱟ᱾ ᱱᱚᱣᱟ ᱫᱚ ᱠᱟᱹᱢᱤ ᱫᱚ ᱦᱩᱭᱩᱜ ᱠᱟᱱᱟ ᱦᱟᱸᱜ ᱡᱤᱲᱤᱯ ᱡᱟᱲᱟ ᱚᱯᱷᱤᱥᱤᱭᱟᱞ ᱨᱮ ᱦᱟᱸᱜ, ᱱᱚᱣᱟ ᱫᱚ ᱦᱟᱸᱜ ᱯᱮ ᱧᱮᱞ ᱫᱟᱲᱮᱭᱟᱜ ᱛᱟᱵᱚᱣᱟ᱾ ᱟᱪᱪᱷᱟ, ᱟᱪᱪᱷᱟ, ᱟᱪᱪᱷᱟ᱾ ᱥᱟᱱᱟᱢ ᱠᱚᱴᱷᱮᱱ ᱱᱮᱦᱚᱨ, ᱡᱚᱛᱚ ᱦᱚᱲ ᱧᱮᱞ ᱛᱟᱵᱚᱱ ᱯᱮ, ᱨᱟᱹᱥᱠᱟᱹᱭ ᱛᱟᱵᱚᱱ ᱯᱮ᱾ ᱦᱳᱭ, ᱦᱳᱭ᱾ ᱟᱨ ᱱᱚᱝᱠᱟ ᱜᱮ ᱥᱟᱨᱦᱟᱣ ᱠᱟᱞᱮ ᱯᱮ᱾ ᱟᱪᱪᱷᱟ, ᱟᱨᱦᱚᱸ ᱱᱚᱝᱠᱟ ᱟᱨᱦᱚᱸ ᱵᱷᱟᱹᱜᱤ ᱵᱷᱟᱹᱜᱤ ᱞᱮ ᱧᱮᱞ ᱦᱚᱪᱚ ᱯᱮᱭᱟ᱾ ᱦᱮᱸ, ᱦᱮᱸ᱾ ᱟᱨ ᱚᱱᱟ ᱥᱟᱶᱛᱮ ᱱᱟᱦᱟᱜ ᱟᱵᱚ ᱦᱤᱨᱳᱭᱤᱱ ᱯᱮ ᱧᱮᱞ ᱧᱟᱢᱮ ᱠᱟᱱ ᱜᱮᱭᱟ, ᱱᱚᱰᱮ ᱛᱤᱸᱜᱩ ᱟᱠᱟᱱᱟ ᱱᱟᱦᱟᱜ᱾ ᱟᱫᱚ ᱠᱤᱪᱷᱩ ᱟᱡᱟᱜ ᱤᱭᱟᱹ ᱪᱮᱫ ᱞᱮᱠᱟ ᱨᱤᱭᱮᱠᱥᱚᱱ ᱢᱮᱱᱟᱜᱼᱟ ᱟᱨ ᱪᱮᱫ ᱞᱮᱠᱟ ᱛᱮᱦᱮᱧ ᱡᱟᱦᱳ ᱦᱤᱨᱳ ᱟᱨ ᱦᱤᱨᱳᱭᱤᱱ ᱱᱚᱰᱮ ᱠᱤᱱ ᱛᱤᱸᱜᱩ ᱟᱠᱟᱱ ᱜᱮᱭᱟ᱾ ᱟᱫᱚ ᱡᱟᱦᱳ ᱦᱤᱨᱳᱭᱤᱱ ᱢᱟ ᱟᱹᱰᱤ ᱵᱮᱥ ᱜᱮ ᱧᱮᱞᱚᱜ ᱠᱟᱱᱟ ᱟᱨ ᱦᱤᱨᱳ ᱦᱚᱸ ᱜᱮ ᱯᱩᱨᱟᱹ ᱦᱮᱱᱰᱥᱚᱢ ᱜᱮ ᱧᱮᱞᱚᱜ ᱠᱟᱱᱟ᱾ ᱡᱟᱦᱳ, ᱟᱫᱚ ᱡᱟᱦᱳ ᱦᱤᱨᱳᱭᱤᱱ ᱟᱹᱠᱤᱱ ᱠᱤᱪᱷᱩ ᱠᱤᱱ ᱞᱟᱹᱭ ᱧᱚᱜᱟ, ᱢᱟᱥᱮ ᱞᱟᱹᱭ ᱵᱤᱱ ᱪᱮᱫ ᱠᱚ ᱟᱫᱚ ᱪᱮᱫ ᱞᱮᱠᱟ ᱥᱩᱴᱤᱝ ᱦᱩᱭᱱᱟ ᱛᱮᱦᱮᱧ? ᱥᱩᱴᱤᱝ ᱫᱚ ᱟᱹᱰᱤ ᱵᱷᱟᱹᱜᱤ ᱦᱩᱭᱱᱟ ᱟᱨ ᱟᱹᱰᱤ ᱢᱟᱱᱮ ᱯᱷᱟᱥᱴ ᱴᱟᱭᱤᱢ ᱪᱟᱱᱥ ᱤᱧ ᱧᱟᱢ ᱟᱠᱟᱫᱼᱟ᱾ ᱟᱪᱪᱷᱟ, ᱟᱪᱪᱷᱟ, ᱛᱚ ᱟᱪᱪᱷᱟ᱾ ᱡᱟᱦᱳ, ᱟᱫᱚ ᱪᱮᱫ ᱞᱮᱠᱟ ᱮᱠᱥᱯᱤᱨᱤᱭᱮᱱᱥ ᱵᱩᱡᱷᱟᱹᱣ ᱮᱱᱟ ᱛᱮᱦᱮᱧ ᱥᱩᱴᱤᱝ? ᱟᱹᱰᱤ ᱵᱮᱥ᱾ ᱦᱳᱭ, ᱟᱫᱚ ᱛᱮᱦᱮᱧ ᱥᱮ ᱦᱚᱞᱟ ᱠᱷᱚᱱ ᱯᱮ ᱥᱩᱴᱤᱝ ᱮᱜᱼᱟ? ᱛᱮᱦᱮᱧ ᱠᱷᱚᱱ ᱜᱮᱞᱮ ᱟᱨᱟᱢᱵᱚ ᱟᱠᱟᱫᱼᱟ᱾ ᱟᱪᱪᱷᱟ, ᱟᱪᱪᱷᱟ᱾ ᱚᱠᱟ ᱯᱨᱚᱰᱟᱠᱥᱚᱱ ᱦᱟᱣᱩᱥ ᱨᱮᱱᱟᱜ ᱱᱚᱣᱟ ᱫᱚ? ᱟᱹᱵᱤᱱ ᱞᱟᱹᱭ ᱵᱤᱱ ᱱᱚᱣᱟ ᱡᱤᱲᱤᱯ ᱡᱟᱲᱟ ᱥᱮ? ᱱᱚᱣᱟ ᱫᱚ ᱦᱩᱭᱩᱜ ᱠᱟᱱᱟ ᱡᱤᱲᱤᱯ ᱡᱟᱲᱟ ᱚᱯᱷᱤᱥᱤᱭᱟᱞ ᱨᱮ ᱦᱟᱸᱜ᱾ ᱟᱨ ᱥᱟᱱᱟᱢ ᱠᱚᱴᱷᱮᱱ ᱱᱮᱦᱚᱨ, ᱱᱚᱣᱟ ᱡᱤᱲᱤᱯ ᱡᱟᱲᱟ ᱚᱯᱷᱤᱥᱤᱭᱟᱞ ᱡᱚᱛᱚ ᱠᱚᱜᱮ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱠᱚᱢᱮᱱᱴ ᱯᱮ᱾ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱦᱟᱸᱜ ᱞᱮ ᱧᱮᱞ ᱦᱚᱪᱚ ᱵᱚᱱᱟ ᱦᱟᱸᱜ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱛᱚᱵᱮ ᱡᱟᱦᱳ ᱠᱤᱪᱷᱤ ᱵᱟᱨ ᱯᱮ ᱫᱚᱵᱤᱱ ᱞᱟᱹᱭ ᱠᱮᱜᱼᱟ ᱱᱚᱣᱟ ᱡᱷᱟᱠᱟᱥ ᱵᱞᱚᱜ ᱨᱮ, ᱟᱨ ᱮᱱᱛᱮ ᱨᱮᱦᱚᱸ ᱟᱯᱮ ᱯᱮ ᱧᱮᱞ ᱫᱟᱲᱮᱭᱟᱜᱼᱟ ᱱᱟᱦᱟᱜ, ᱟᱵᱚ ᱰᱟᱭᱨᱮᱠᱴᱚᱨ ᱦᱟᱱᱛᱮ ᱨᱮ ᱢᱮᱱᱟᱜ ᱠᱚᱣᱟ ᱟᱨ ᱠᱳᱨᱤᱭᱳᱜᱨᱟᱯᱷᱟᱨ ᱠᱚ, ᱟᱨ ᱟᱵᱚ ᱱᱩᱠᱩ ᱠᱤᱪᱷᱤ ᱜᱟᱱ ᱱᱚᱰᱮ ᱢᱮᱱᱟᱜ ᱠᱚᱜᱮᱭᱟ, ᱱᱩᱠᱩ ᱰᱮᱱᱥᱟᱨ, ᱥᱟᱭᱤᱰ ᱰᱮᱱᱥᱟᱨ ᱠᱚᱲᱟ ᱠᱚ᱾ ᱟᱪᱪᱷᱟ, ᱡᱚᱦᱟᱨ ᱜᱮ ᱛᱚᱵᱮ ᱟᱵᱚ ᱱᱚᱣᱟ ᱡᱷᱟᱠᱟᱥ ᱵᱞᱚᱜ ᱨᱮ᱾ ᱟᱫᱚ ᱪᱮᱫ ᱞᱮᱠᱟ ᱮᱠᱥᱯᱤᱨᱤᱭᱮᱱᱥ ᱯᱮ ᱵᱩᱡᱷᱟᱹᱣᱮᱫ ᱛᱟᱵᱚᱱᱟ ᱟᱵᱚ ᱛᱮᱦᱮᱧ ᱱᱚᱰᱮ ᱢᱤᱫᱴᱟᱝ ᱠᱟᱹᱢᱤ ᱯᱮ ᱧᱟᱢ? ᱯᱷᱟᱥᱴ ᱴᱟᱭᱤᱢ ᱞᱮ ᱠᱚᱨᱟᱣᱮᱫᱼᱟ, ᱨᱟᱹᱥᱠᱟᱹ ᱜᱮ᱾ ᱟᱪᱪᱷᱟ, ᱟᱪᱪᱷᱟ, ᱟᱪᱪᱷᱟ᱾ ᱱᱤᱛ ᱦᱟᱹᱵᱤᱡ ᱛᱮ ᱱᱟᱦᱟᱜ ᱛᱮᱦᱮᱧ ᱥᱮᱛᱟᱜ ᱞᱮ ᱮᱛᱚᱦᱚᱵ ᱟᱠᱟᱱ, ᱱᱤᱛ ᱫᱚᱞᱮ ᱟᱫᱷᱟ ᱵᱟᱲᱟ ᱟᱠᱟᱜᱼᱟ᱾ ᱟᱪᱪᱷᱟ, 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 ᱦᱮᱸ, ᱦᱮᱸ᱾ ᱦᱮᱸ, ᱠᱚᱨᱟᱣᱮᱫ ᱜᱮᱭᱟᱞᱮ, ᱧᱮᱞ ᱯᱮ, ᱯᱷᱩᱞ ᱵᱷᱤᱰᱤᱭᱳ ᱱᱟᱦᱟᱜ ᱯᱮ ᱧᱟᱢᱟ ᱭᱩᱴᱤᱭᱩᱵ ᱪᱮᱱᱮᱞ ᱨᱮ᱾ ᱟᱪᱪᱷᱟ, ᱟᱪᱪᱷᱟ, ᱴᱷᱤᱠ ᱜᱮᱭᱟ, ᱛᱚᱵᱮ ᱟᱹᱰᱤ ᱟᱹᱰᱤ ᱥᱟᱨᱦᱟᱣ᱾ ᱟᱨ ᱱᱚᱝᱠᱟ ᱱᱚᱜᱼᱚ ᱱᱚᱝᱠᱟ ᱢᱮᱱᱟᱜ ᱠᱚᱜᱮᱭᱟ ᱱᱟᱦᱟᱜ ᱠᱚᱲᱟ ᱠᱚ, ᱟᱹᱰᱤ ᱜᱟᱱ ᱯᱮ ᱧᱮᱞ ᱧᱟᱢᱮᱫ ᱠᱚᱜᱮᱭᱟ᱾ ᱟᱪᱪᱷᱟ, ᱟᱫᱚ ᱱᱤᱛᱚᱜ ᱱᱟᱦᱟᱜ ᱟᱵᱚ ᱪᱟᱞᱟᱜ ᱠᱟᱱᱟ ᱵᱚ ᱠᱳᱨᱤᱭᱳᱜᱨᱟᱯᱷᱟᱨ ᱴᱷᱮᱱ ᱜᱮ ᱱᱟᱦᱟᱜ, ᱩᱱᱠᱤᱱ ᱪᱮᱫ ᱡᱟᱦᱳ ᱱᱟᱦᱟᱜ ᱱᱩᱠᱤᱱ ᱱᱚᱰᱮ ᱟᱵᱚ ᱠᱳᱨᱤᱭᱳᱜᱨᱟᱯᱷᱟᱨ ᱟᱨ ᱱᱚᱛᱮ ᱨᱮ ᱟᱵᱚ ᱰᱟᱭᱨᱮᱠᱴᱚᱨ ᱢᱮᱱᱟᱜ ᱟᱠᱟᱫ ᱠᱤᱱᱟ ᱱᱟᱦᱟᱜ᱾ ᱟᱫᱚ ᱠᱤᱪᱷᱩ ᱵᱟᱨ ᱯᱮ ᱠᱤᱱ ᱞᱟᱹᱭᱟ ᱱᱚᱰᱮ᱾ ᱟᱫᱚ ᱰᱟᱭᱨᱮᱠᱴᱚᱨ ᱜᱮ ᱯᱨᱚᱛᱷᱚᱢ ᱠᱩᱞᱤᱭᱟ᱾ ᱟᱫᱚ ᱜᱚᱢᱠᱮ ᱢᱟᱥᱮ ᱡᱚᱦᱟᱨ ᱜᱮ, ᱟᱹᱵᱤᱱᱟᱜ ᱩᱯᱨᱩᱢ ᱟᱨ ᱚᱱᱟ ᱥᱟᱶᱛᱮ ᱜᱚᱢᱠᱮ ᱡᱚᱦᱟᱨ᱾ ᱦᱮᱸ᱾ ᱟᱹᱰᱤ ᱟᱹᱰᱤ ᱡᱚᱦᱟᱨ ᱜᱮ, ᱟᱹᱰᱤ ᱡᱤᱲᱤᱵ ᱡᱮᱞᱟ ᱚᱯᱷᱤᱥᱟᱨ ᱨᱮ ᱛᱮᱦᱮᱧ ᱱᱚᱣᱟ ᱠᱟᱹᱢᱤ ᱤᱫᱤ ᱠᱟᱛᱮ ᱟᱹᱞᱤᱧ ᱱᱟᱦᱟᱜ ᱞᱤᱧ ᱦᱮᱡ ᱟᱠᱟᱱᱟ, ᱛᱚ ᱟᱹᱰᱤ ᱟᱹᱰᱤ ᱠᱩᱥᱤ ᱞᱤᱧ ᱵᱩᱡᱷᱟᱹᱣᱮᱫᱼᱟ᱾ ᱛᱚ ᱮᱠᱴᱚᱨ ᱠᱚ ᱱᱟᱣᱟ ᱱᱟᱣᱟ ᱠᱚ ᱦᱩᱭᱩᱜ ᱠᱟᱱᱟ, ᱟᱹᱰᱤ ᱵᱷᱟᱹᱜᱤ, ᱠᱤᱱᱛᱩ ᱡᱩᱱᱤᱭᱟᱨ ᱟᱨᱴᱤᱥᱴ ᱠᱚᱦᱚᱸ ᱟᱹᱰᱤ ᱜᱟᱱ ᱢᱮᱱᱟᱜ ᱠᱚᱣᱟ ᱥᱟᱶᱛᱮ᱾ ᱟᱪᱪᱷᱟ, ᱟᱪᱪᱷᱟ᱾ ᱛᱚ ᱟᱹᱰᱤ ᱠᱩᱥᱤ ᱵᱩᱡᱷᱟᱹᱜ ᱠᱟᱱᱟ, ᱡᱤᱲᱤᱵ ᱡᱮᱞᱟ ᱚᱯᱷᱤᱥᱟᱨ ᱱᱩᱠᱩ ᱟᱨᱦᱚᱸ ᱠᱚ ᱡᱤᱲᱤᱵ ᱡᱮᱞᱟᱣᱟ ᱢᱮᱱᱛᱮ ᱞᱤᱧ ᱵᱷᱟᱹᱵᱤᱭᱮᱫᱼᱟ᱾ ᱟᱪᱪᱷᱟ, ᱟᱪᱪᱷᱟ᱾ ᱛᱚ ᱚᱱᱟᱛᱮ ᱠᱤᱱ ᱠᱳᱨᱤᱭᱳᱜᱨᱟᱯᱷᱟᱨ ᱱᱟᱦᱟᱜ ᱢᱮᱱᱟᱜ ᱠᱤᱱᱟ, ᱟᱫᱚ ᱠᱳᱨᱤᱭᱳᱜᱨᱟᱯᱷᱟᱨ ᱢᱟᱛᱚ ᱱᱚᱰᱮ ᱟᱹᱰᱤ ᱡᱳᱨ ᱠᱤᱱ ᱢᱮᱦᱱᱚᱛᱮᱜᱼᱟ, ᱛᱚ ᱱᱩᱠᱤᱱ ᱟᱹᱞᱤᱧ ᱠᱷᱚᱱ ᱠᱤᱱ ᱵᱟᱪᱷᱟᱨᱟ ᱠᱤᱱ ᱧᱮᱞᱚᱜᱼᱟ, ᱛᱚ ᱱᱩᱠᱤᱱᱟᱜ ᱢᱮᱦᱱᱚᱛ ᱫᱚ ᱟᱹᱰᱤ ᱮᱴᱟᱜ ᱜᱮᱭᱟ᱾ ᱛᱚ ᱚᱱᱟ ᱫᱚ ᱦᱟᱸᱜ ᱵᱚᱱ ᱧᱮᱞᱟ, ᱡᱤᱲᱤᱵ ᱡᱮᱞᱟ ᱚᱯᱷᱤᱥᱟᱨ ᱚᱠᱟ ᱞᱮᱠᱟᱱᱟᱜ ᱦᱤᱡᱩᱜᱼᱟ, ᱤᱱᱟᱹ ᱯᱚᱨᱮ ᱵᱚᱱ ᱧᱮᱞᱟ᱾ ᱛᱟᱨᱯᱚᱨᱮ ᱩᱱ ᱡᱚᱦᱚᱜ ᱵᱚᱱ ᱧᱮᱞ ᱞᱮᱠᱷᱟᱱ ᱯᱷᱩᱞ ᱵᱷᱤᱰᱤᱭᱳ ᱵᱚᱱ ᱧᱮᱞ ᱞᱮᱱᱟ, ᱵᱚᱱ ᱴᱷᱤᱠᱟᱹ ᱫᱟᱲᱮᱭᱟᱜᱼᱟ ᱱᱩᱠᱤᱱᱟᱜ ᱚᱠᱟ ᱞᱮᱠᱟ ᱢᱮᱦᱱᱚᱛ ᱢᱮᱱᱟᱜ ᱛᱟᱹᱠᱤᱱᱟ᱾ ᱟᱪᱪᱷᱟ, ᱟᱪᱪᱷᱟ, ᱟᱪᱪᱷᱟ᱾ ᱚᱱᱟᱛᱮ ᱟᱹᱠᱤᱱ ᱟᱹᱰᱤ ᱥᱩᱫᱩᱜ ᱠᱟᱛᱮ ᱞᱤᱧ ᱟᱹᱜᱩ ᱟᱠᱟᱫ ᱠᱤᱱᱟ, ᱟᱹᱰᱤ ᱢᱮᱦᱱᱚᱛ ᱠᱟᱛᱮ ᱤᱭᱟᱹ ᱠᱟᱜᱼᱟ᱾ ᱴᱷᱤᱠ ᱜᱮᱭᱟ ᱜᱚᱢᱠᱮ, ᱛᱚᱵᱮ ᱟᱹᱰᱤ ᱟᱹᱰᱤ ᱱᱤᱛᱚᱜ ᱫᱚ ᱱᱤᱱᱟᱹᱜ ᱞᱤᱧ ᱞᱟᱹᱭᱟ᱾ ᱛᱚ ᱱᱚᱣᱟ ᱡᱤᱲᱤᱵ ᱡᱮᱞᱟ ᱚᱯᱷᱤᱥᱟᱨ ᱱᱚᱣᱟ ᱵᱷᱤᱰᱤᱭᱳ, ᱯᱷᱩᱞ ᱵᱷᱤᱰᱤᱭᱳ ᱟᱯᱞᱳᱰ ᱞᱮᱱᱠᱷᱟᱱ ᱱᱤᱦᱟᱹᱛ ᱧᱮᱞ ᱛᱟᱵᱚᱱ ᱯᱮ ᱟᱨ ᱞᱟᱭᱤᱠ, ᱥᱟᱵᱥᱠᱨᱟᱭᱤᱵ ᱟᱨ ᱚᱱᱟ ᱠᱚᱢᱮᱱᱴ ᱫᱚ ᱢᱚᱴᱮ ᱢᱚᱴᱮ ᱟᱞᱚ ᱵᱚᱱ ᱦᱤᱲᱤᱧᱟ, ᱪᱮᱫᱟᱜ ᱥᱮ ᱚᱠᱟ ᱞᱮᱠᱟ ᱦᱩᱭᱩᱜ ᱠᱟᱱᱟ ᱱᱤᱦᱟᱹᱛ ᱞᱟᱹᱭ ᱛᱟᱵᱚᱱ ᱯᱮ, ᱪᱮᱫᱟᱜ ᱥᱮ ᱟᱞᱮ ᱦᱚᱸᱞᱮ ᱵᱟᱲᱟᱭ ᱢᱟ ᱱᱚᱣᱟ ᱪᱮᱫ ᱞᱮᱠᱟ ᱢᱮᱦᱱᱚᱛ ᱨᱮᱭᱟᱜ ᱯᱷᱚᱞ ᱚᱠᱟ ᱞᱮᱠᱟ ᱧᱟᱢᱚᱜ ᱠᱟᱱᱟ ᱢᱮᱱᱛᱮ᱾ ᱟᱪᱪᱷᱟ, ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱛᱚᱵᱮ ᱡᱟᱦᱳ ᱠᱤᱪᱷᱤ ᱵᱟᱨ ᱯᱮ ᱵᱤᱱ ᱞᱟᱹᱭ ᱠᱮᱜᱼᱟ ᱱᱚᱣᱟ ᱡᱷᱟᱠᱟᱥ ᱵᱞᱚᱜ ᱨᱮ, ᱚᱱᱟᱜᱮ ᱟᱹᱰᱤ ᱟᱹᱰᱤ ᱥᱟᱨᱦᱟᱣ᱾ ᱟᱫᱚ ᱡᱟᱦᱳ, ᱟᱫᱚ ᱵᱚᱭᱦᱟ ᱠᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱚᱱᱟ ᱡᱷᱟᱠᱟᱥ ᱵᱞᱚᱜ? ᱟᱫᱚ ᱟᱯᱮ ᱱᱤᱦᱟᱹᱛᱤ ᱠᱚᱢᱮᱱᱴ ᱛᱟᱵᱚᱱ ᱯᱮ, ᱠᱚᱢᱮᱱᱴ ᱠᱟᱛᱮᱫ ᱟᱯᱮ ᱡᱟᱱᱟᱣ ᱯᱮ ᱟᱞᱮ ᱪᱮᱫ ᱞᱮᱠᱟ ᱞᱮ ᱜᱟᱱᱮᱜᱼᱟ ᱥᱮ ᱵᱟᱞᱮ ᱜᱟᱱᱮᱜᱼᱟ᱾ ᱟᱫᱚ ᱟᱯᱮ ᱱᱤᱦᱟᱹᱛᱤ ᱜᱮ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾ ᱱᱚᱝᱠᱟ ᱜᱮ ᱤᱱᱟᱹ ᱠᱷᱟᱱ ᱫᱚ ᱟᱯᱮ ᱥᱟᱯᱳᱨᱴ ᱛᱮ ᱟᱞᱮ ᱵᱮᱥ ᱵᱮᱥ ᱵᱷᱤᱰᱤᱭᱳ ᱞᱮ ᱟᱹᱜᱩ ᱫᱟᱲᱮᱭᱟᱜᱼᱟ ᱱᱚᱣᱟ ᱡᱤᱲᱤᱵ ᱡᱮᱞᱟ ᱚᱯᱷᱤᱥᱤᱭᱟᱞ ᱨᱮ᱾ ᱟᱪᱪᱷᱟ, ᱴᱷᱤᱠ ᱜᱮᱭᱟ, ᱛᱮᱦᱮᱧᱟᱜ ᱫᱚ ᱛᱮᱦᱮᱧ ᱵᱞᱚᱜ ᱫᱚ ᱱᱚᱸᱰᱮ ᱜᱮᱵᱚᱱ ᱢᱩᱪᱟᱹᱫ ᱠᱟᱜ ᱠᱟᱱᱟ᱾ ᱟᱫᱚ ᱱᱮᱠᱥᱴ ᱨᱮ ᱟᱨᱦᱚᱸ ᱪᱮᱫ ᱠᱚᱵᱚ ᱟᱹᱜᱩᱭᱟ ᱱᱟᱦᱟᱜ ᱯᱮ ᱧᱮᱞ ᱫᱟᱲᱮᱭᱟᱜᱼᱟ ᱯᱮ ᱱᱚᱝᱠᱟ ᱜᱮ᱾ ᱟᱪᱪᱷᱟ, ᱴᱷᱤᱠ ᱜᱮᱭᱟ, ᱢᱟ ᱛᱚᱵᱮ ᱡᱚᱦᱟᱨ ᱜᱮ, ᱛᱮᱦᱮᱧᱟᱜ ᱱᱚᱣᱟ ᱡᱷᱟᱠᱟᱥ ᱵᱞᱚᱜ ᱵᱚ ᱱᱚᱸᱰᱮ ᱜᱮᱵᱚ ᱢᱩᱪᱟᱹᱫᱮᱜᱼᱟ᱾